मैं किसी भी आरक्षण को पसंद नहीं करता और खासकर नौकरी में आरक्षण तो कतई नहीं। ᱱᱚᱜᱼᱚᱭ ᱚᱠᱟ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱫᱟ, ᱟᱨ ᱱᱚᱣᱟ ᱵᱷᱤᱰᱤᱭᱳ ᱵᱟᱵᱚᱫ ᱜᱮ ᱛᱮᱦᱮᱧ ᱫᱚ ᱪᱟᱨᱪᱟᱭᱟ᱾ ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱱᱚᱣᱟ ᱵᱷᱤᱰᱤᱭᱳ ᱦᱚᱛᱮ ᱛᱮᱧ ᱞᱟᱹᱭ ᱟᱵᱚᱱᱟ ᱡᱮ ᱚᱠᱟ ᱫᱚ ᱢᱳᱫᱤ ᱵᱷᱟᱥᱚᱱᱮᱫ ᱠᱟᱱ ᱟᱨᱟᱠᱪᱷᱚᱱ ᱵᱤᱨᱩᱫᱽ ᱨᱮ, ᱟᱨ ᱱᱚᱣᱟ ᱵᱟᱵᱚᱫ ᱜᱮ ᱤᱧᱤᱧ ᱞᱟᱹᱭ ᱟᱯᱮᱭᱟ᱾ ᱟᱨ ᱱᱚᱣᱟ ᱪᱮᱫ ᱠᱟᱱᱟ ᱟᱥᱚᱞ ᱠᱟᱛᱷᱟ, ᱟᱨ ᱱᱚᱣᱟ ᱵᱷᱤᱰᱤᱭᱳ ᱫᱚ ᱢᱮᱛᱟᱜ ᱢᱮ 7 ᱯᱷᱮᱵᱽᱨᱩᱣᱟᱨᱤ 2024 ᱟᱹᱭᱩᱵ ᱥᱮᱫ ᱵᱷᱟᱭᱨᱟᱞ ᱠᱟᱱᱟ ᱟᱨ ᱣᱟᱴᱥᱮᱯ ᱜᱨᱩᱯ ᱠᱚᱨᱮ ᱦᱟᱱᱛᱮ ᱱᱟᱛᱮ ᱠᱚ ᱥᱮᱭᱟᱨᱮᱫ ᱠᱟᱱᱟ᱾ ᱟᱨ ᱱᱚᱣᱟ ᱵᱷᱤᱰᱤᱭᱳ ᱫᱚ ᱚᱠᱟ 33 ᱢᱤᱱᱤᱴ ᱜᱟᱱ ᱨᱮᱭᱟᱜ ᱠᱟᱱᱟ, ᱚᱠᱟ ᱠᱚ ᱥᱮᱭᱟᱨᱮᱫ ᱠᱟᱱ ᱣᱟᱴᱥᱮᱯ ᱜᱨᱩᱯ ᱠᱚᱨᱮ᱾ ᱟᱨ ᱚᱱᱟᱨᱮ ᱚᱠᱟ ᱢᱳᱫᱤᱭ ᱢᱮᱱᱮᱫ ᱠᱟᱱᱟ, ᱟᱨᱟᱠᱪᱷᱚᱱ ᱵᱤᱨᱩᱫᱽ ᱨᱮᱭ ᱨᱚᱲᱮᱫ ᱠᱟᱱᱟ᱾ ᱟᱫᱚ ᱱᱚᱣᱟ ᱜᱮ ᱤᱧ, ᱱᱚᱣᱟ ᱨᱮᱭᱟᱜ ᱡᱚᱛᱷᱟᱛ ᱠᱟᱛᱷᱟ ᱥᱮ ᱱᱚᱣᱟ ᱨᱮᱭᱟᱜ ᱯᱩᱥᱴᱟᱹᱣ ᱠᱟᱛᱷᱟ ᱤᱧ ᱞᱟᱹᱭ ᱥᱚᱫᱚᱨ ᱟᱵᱚᱱᱟ᱾ ᱟᱨ ᱚᱱᱟ ᱤᱭᱟᱹᱛᱮ ᱱᱚᱣᱟ ᱵᱷᱤᱰᱤᱭᱳ ᱟᱯᱮ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱛᱚᱵᱮ ᱜᱮ ᱱᱚᱣᱟ ᱨᱮᱭᱟᱜ ᱟᱥᱚᱞ ᱠᱟᱛᱷᱟ ᱥᱮ ᱵᱷᱚᱝ ᱠᱟᱛᱷᱟ ᱯᱮ ᱵᱩᱡᱷᱟᱹᱣ ᱫᱟᱲᱮᱭᱟᱜᱼᱟ᱾ ᱱᱚᱜᱼᱚᱭ ᱚᱠᱟ ᱢᱳᱫᱤ ᱵᱷᱟᱥᱚᱱ ᱠᱮᱫ, ᱱᱚᱣᱟ ᱫᱚ 7 ᱯᱷᱮᱵᱽᱨᱩᱣᱟᱨᱤ 2024 ᱥᱚᱝᱥᱚᱫ ᱴᱤᱵᱷᱤ ᱨᱮᱠᱚ ᱟᱯᱞᱳᱰ ᱟᱠᱟᱫᱟ᱾ ᱟᱨ ᱱᱚᱣᱟ ᱥᱚᱝᱥᱚᱫ ᱴᱤᱵᱷᱤ ᱨᱮ ᱱᱚᱣᱟ ᱵᱷᱤᱰᱤᱭᱳ 1 ᱜᱷᱚᱱᱴᱟ 30 ᱢᱤᱱᱤᱴ 5 ᱥᱮᱠᱮᱱᱰ ᱨᱮᱭᱟᱜ ᱵᱷᱤᱰᱤᱭᱳ ᱠᱟᱱᱟ᱾ ᱟᱨ ᱥᱟᱶᱛᱮ ᱟᱨᱦᱚᱸ ᱠᱮᱯᱤᱴᱟᱞ ᱴᱤᱵᱷᱤ, ᱱᱚᱣᱟ ᱠᱮᱯᱤᱴᱟᱞ ᱴᱤᱵᱷᱤ ᱨᱮᱦᱚᱸ ᱱᱚᱣᱟ ᱵᱷᱤᱰᱤᱭᱳ ᱠᱚ ᱟᱯᱞᱳᱰ ᱠᱟᱫᱟ᱾ ᱟᱨ ᱠᱮᱯᱤᱴᱟᱞ ᱴᱤᱵᱷᱤ ᱨᱮᱫᱚ ᱱᱚᱣᱟ ᱵᱷᱤᱰᱤᱭᱳ 1 ᱜᱷᱚᱱᱴᱟ 29 ᱢᱤᱱᱤᱴ 15 ᱥᱮᱠᱮᱱᱰ ᱨᱮᱭᱟᱜ ᱵᱷᱤᱰᱤᱭᱳ ᱠᱟᱱᱟ᱾ ᱟᱨ ᱱᱚᱣᱟ ᱵᱷᱤᱰᱤᱭᱳ ᱨᱮ ᱚᱠᱟ ᱢᱳᱫᱤᱭ ᱨᱚᱲᱮᱫ ᱠᱟᱱ, ᱚᱱᱟ ᱢᱳᱫᱤᱭᱟᱜ ᱨᱚᱲ ᱫᱚ 31 ᱢᱤᱱᱤᱴ 32 ᱢᱤᱱᱤᱴ ᱛᱟᱞᱟ ᱨᱮᱭᱟᱜ ᱨᱚᱲ ᱠᱟᱱᱟ᱾ ᱟᱨ ᱱᱚᱣᱟ ᱥᱚᱝᱥᱚᱫ ᱴᱤᱵᱷᱤ ᱨᱮᱦᱚᱸ ᱤᱱᱠᱟᱹ ᱜᱮ, ᱢᱮᱛᱟᱜ ᱢᱮ ᱱᱚᱣᱟ ᱨᱮᱫᱚ ᱛᱷᱚᱲᱟ ᱞᱟᱦᱟ ᱧᱚᱜ ᱮ ᱨᱚᱲ ᱮᱫᱟ, ᱚᱠᱟ ᱫᱚ 30 ᱢᱤᱱᱤᱴ ᱠᱷᱚᱱ ᱮᱦᱚᱵ ᱠᱟᱛᱮ ᱱᱚᱝᱠᱟ 32 ᱢᱤᱱᱤᱴ ᱜᱟᱱ, 32 ᱫᱚ ᱵᱟᱝ ᱦᱩᱭᱩᱜᱼᱟ᱾ ᱟᱨ ᱚᱱᱟ ᱨᱚᱲ ᱜᱮ ᱚᱠᱟ ᱫᱚ ᱠᱩᱴᱨᱟᱹ ᱠᱟᱛᱮᱫ ᱠᱚ ᱦᱟᱱᱛᱮ ᱱᱟᱛᱮ ᱠᱚ ᱥᱮᱭᱟᱨ ᱠᱟᱫᱟ᱾ ᱟᱨ ᱱᱚᱣᱟ ᱠᱩᱴᱨᱟᱹ ᱠᱟᱛᱮᱫ ᱥᱮᱭᱟᱨ ᱨᱮᱭᱟᱜ ᱟᱥᱚᱞ ᱠᱟᱛᱷᱟ ᱫᱚ ᱠᱟᱱᱟ, ᱚᱠᱟ ᱫᱚ ᱱᱩᱭ ᱢᱳᱫᱤ ᱚᱯᱚᱢᱟᱱᱮ ᱞᱟᱹᱜᱤᱫ᱾ ᱢᱮᱛᱟᱜ ᱢᱮ, ᱱᱩᱭ ᱢᱳᱫᱤ ᱫᱚ ᱚᱠᱟ ᱟᱨᱟᱠᱪᱷᱟᱱ ᱠᱟᱱᱟ, ᱟᱨᱟᱠᱪᱷᱟᱱ ᱵᱤᱨᱩᱫᱷᱮ ᱵᱷᱟᱥᱚᱱᱮᱫ ᱠᱟᱱᱟ᱾ ᱱᱚᱣᱟ ᱵᱷᱩᱣᱟᱹ ᱠᱟᱛᱷᱟ ᱥᱮ ᱱᱚᱣᱟ ᱦᱚᱲ ᱠᱚ ᱛᱟᱞᱟᱨᱮ ᱚᱠᱟ ᱫᱚ ᱦᱚᱲ ᱠᱚ ᱫᱤᱠ ᱵᱷᱨᱚᱢᱤᱛ ᱠᱚ ᱞᱟᱹᱜᱤᱫ, ᱟᱨ ᱚᱱᱠᱟ ᱞᱮᱠᱟᱛᱮ ᱢᱳᱫᱤ ᱵᱟᱫᱱᱟᱢᱤ ᱞᱟᱹᱜᱤᱫ ᱱᱚᱣᱟ ᱵᱷᱤᱰᱤᱭᱳ ᱚᱱᱠᱟ ᱠᱚ ᱠᱩᱴᱨᱟᱹᱣ ᱠᱟᱫᱟ, ᱟᱨ ᱠᱩᱴᱨᱟᱹ ᱠᱟᱛᱮᱫ ᱠᱚ ᱦᱟᱱᱛᱮ ᱱᱟᱛᱮ ᱠᱚ ᱥᱮᱭᱟᱨᱮᱫ ᱠᱟᱱᱟ᱾ ᱱᱚᱣᱟ ᱚᱠᱟ ᱢᱳᱫᱤ ᱵᱷᱟᱥᱚᱱᱮᱫ ᱠᱟᱱ, ᱱᱚᱣᱟ ᱢᱳᱫᱤ ᱵᱷᱟᱥᱚᱱᱮᱫ, ᱱᱚᱣᱟ ᱟᱭᱟᱜ ᱱᱤᱡᱤ ᱠᱟᱛᱷᱟ ᱫᱚ ᱵᱟᱝ ᱠᱟᱱᱟ᱾ ᱱᱚᱣᱟ ᱫᱚ ᱚᱠᱚᱭ ᱵᱷᱟᱨᱚᱛ ᱨᱮᱱ ᱯᱨᱚᱫᱷᱟᱱ ᱢᱚᱱᱛᱨᱤ ᱞᱟᱦᱟ ᱛᱮᱱᱤᱡ ᱯᱚᱱᱰᱤᱛ ᱡᱚᱣᱟᱦᱚᱨᱞᱟᱞ ᱱᱮᱦᱨᱩ, ᱱᱩᱭᱟᱜ ᱠᱟᱛᱷᱟᱭ ᱞᱟᱹᱭᱮᱫ ᱠᱟᱱᱟ᱾ ᱟᱨ ᱱᱩᱭ ᱢᱟ ᱵᱟᱝᱢᱟ ᱠᱟᱛᱷᱟᱭ ᱢᱩᱠᱷᱭᱟᱹ ᱢᱚᱱᱛᱨᱤ ᱠᱚ ᱪᱤᱴᱷᱤ ᱚᱞᱟᱜ ᱠᱚ ᱛᱟᱦᱮᱱᱟ᱾ ᱟᱨ ᱪᱤᱴᱷᱤ ᱚᱞ ᱠᱟᱛᱮᱫ ᱮ ᱢᱮᱛᱟᱫ ᱠᱚ ᱠᱟᱱ ᱛᱟᱦᱮᱸ ᱠᱟᱱᱟ ᱡᱮ ᱱᱚᱣᱟ ᱟᱨᱟᱠᱪᱷᱟᱱ ᱫᱚ ᱵᱟᱭ ᱠᱩᱥᱤᱭᱟᱜ ᱠᱟᱱ ᱛᱟᱦᱮᱱᱟ ᱯᱚᱱᱰᱤᱛ ᱡᱚᱣᱟᱦᱚᱨᱞᱟᱞ ᱱᱮᱦᱨᱩ᱾ ᱟᱨ ᱚᱱᱟ ᱪᱤᱴᱷᱤ ᱜᱮ ᱚᱠᱟ ᱢᱳᱫᱤ ᱧᱟᱢ ᱠᱟᱫᱟ, ᱟᱨ ᱚᱱᱟ ᱜᱮ ᱤᱝᱨᱮᱡᱤ ᱠᱷᱚᱡ ᱚᱠᱟ ᱫᱚ ᱦᱤᱱᱫᱤ ᱯᱟᱹᱨᱥᱤ ᱛᱮ ᱛᱚᱨᱡᱚᱢᱟ ᱠᱟᱛᱮᱫ ᱚᱱᱟ ᱨᱟᱡᱽᱡᱚ ᱥᱚᱵᱷᱟ ᱨᱮ ᱚᱸᱰᱮᱭ ᱯᱟᱲᱦᱟᱣ ᱟᱸᱡᱚᱢ ᱟᱠᱚ ᱠᱟᱱᱟ᱾ ᱟᱨ ᱚᱱᱟ ᱠᱟᱛᱷᱟ ᱜᱮ ᱚᱠᱟ ᱫᱚ ᱵᱷᱤᱰᱤᱭᱳ ᱠᱚ ᱠᱩᱴᱨᱟᱹᱣ ᱠᱟᱫᱟ ᱟᱨ ᱚᱱᱟ ᱵᱷᱤᱰᱤᱭᱳ ᱜᱮᱠᱚ ᱥᱮᱭᱟᱨ ᱵᱟᱲᱟᱭᱮᱫ ᱠᱟᱱᱟ᱾ ᱢᱮᱱᱠᱷᱟᱱ ᱟᱭᱟᱜ ᱚᱠᱟ ᱢᱳᱫᱤᱭᱟᱜ ᱠᱟᱛᱷᱟ ᱫᱚ ᱵᱟᱝ ᱠᱟᱱᱟ, ᱚᱱᱟ ᱫᱚ ᱯᱚᱱᱰᱤᱛ ᱡᱚᱣᱟᱦᱚᱨᱞᱟᱞ ᱱᱮᱦᱨᱩ ᱵᱟᱵᱚᱫ ᱮ ᱞᱟᱹᱭᱮᱫ ᱠᱟᱱᱟ, ᱵᱚᱞᱮ ᱱᱩᱭ ᱟᱨᱟᱠᱪᱷᱟᱱ ᱵᱟᱭ ᱠᱩᱥᱤᱭᱟᱜ ᱠᱟᱱ ᱛᱟᱦᱮᱱᱟ, ᱚᱱᱟ ᱵᱟᱵᱚᱫ ᱮ ᱞᱟᱹᱭᱮᱫ ᱠᱟᱱᱟ᱾ ᱢᱮᱱᱠᱷᱟᱱ ᱱᱚᱣᱟ ᱚᱠᱟ ᱠᱚ ᱥᱮᱭᱟᱨᱮᱫ ᱠᱟᱱ, ᱱᱩᱠᱩᱣᱟᱜ ᱠᱟᱛᱷᱟ ᱫᱚ ᱠᱟᱱᱟ ᱡᱮᱢᱚᱱ ᱢᱳᱫᱤ ᱵᱚᱱ ᱵᱚᱫᱱᱟᱢᱤ ᱟᱨ ᱡᱮᱢᱚᱱ ᱦᱚᱸᱜᱼᱚᱭ ᱡᱮ ᱟᱨᱟᱠᱪᱷᱟᱱ ᱵᱤᱨᱩᱫᱷᱮ ᱨᱚᱲᱮᱫ ᱠᱟᱱᱟ, ᱚᱱᱟ ᱠᱚ ᱵᱚᱫᱱᱟᱢᱤ ᱞᱟᱹᱜᱤᱫ ᱠᱚ ᱥᱮᱭᱟᱨ ᱵᱟᱲᱟᱭᱮᱫ ᱠᱟᱱ ᱛᱟᱦᱮᱸ ᱠᱟᱱᱟ᱾ ᱟᱫᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱠᱟᱱᱟ᱾ ᱢᱟ ᱥᱟᱱᱟᱢ ᱠᱚ ᱡᱚᱦᱟᱨ᱾